ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞᱮᱫ, ᱱᱚᱣᱟ ᱵᱷᱤᱰᱤᱭᱳ ᱛᱟᱵᱚᱱ ᱟᱞᱚᱯᱮ ᱠᱟᱹᱴᱤᱭᱟ, ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱯᱮ ᱛᱟᱵᱚ᱾ ᱟᱹᱰᱤ ᱫᱩᱠ ᱨᱮᱱᱟᱜ ᱵᱷᱤᱰᱤᱭᱳ ᱠᱟᱱᱟ᱾ ᱛᱚ ᱢᱤᱫᱴᱟᱝ ᱵᱟᱵᱟ ᱦᱚᱲᱮ ᱟᱫ ᱟᱠᱟᱱᱟ, ᱟᱫᱚ ᱩᱱᱤ ᱠᱷᱚᱡᱽ ᱛᱚᱞᱟᱥ ᱨᱮ ᱢᱮᱱᱟᱜ ᱞᱮᱭᱟ, ᱵᱟᱞᱮ ᱧᱟᱢ ᱫᱟᱲᱮᱭᱟᱭ ᱠᱟᱱᱟ᱾ ᱚᱱᱟᱛᱮ ᱱᱟᱜ ᱟᱯᱮ ᱠᱚ ᱟᱱᱛᱮ ᱱᱟᱜ ᱞᱮ ᱠᱷᱚᱡᱚᱜ ᱠᱟᱱᱟ, ᱡᱚᱛᱚ ᱦᱚᱲ ᱛᱮᱵᱚᱱ ᱧᱟᱢᱮᱭᱟ ᱢᱮᱱᱛᱮ᱾ ᱱᱚᱜᱼᱚᱭ ᱡᱟᱦᱟᱸ ᱪᱮ ᱥᱠᱨᱤᱱ ᱨᱮᱯᱮ ᱧᱮᱞᱮ ᱠᱟᱱᱟ, ᱯᱷᱳᱴᱳ ᱢᱚᱦᱚᱨ ᱞᱤᱧ ᱮᱢ ᱟᱠᱟᱫᱼᱟ᱾ ᱛᱚ ᱱᱩᱱᱩᱭ ᱦᱚᱲ ᱠᱟᱱᱟᱭ, ᱟᱨ ᱧᱩᱛᱩᱢ ᱛᱟᱭ ᱫᱚ ᱥᱩᱱᱫᱚᱨ ᱢᱳᱦᱚᱱ ᱢᱩᱨᱢᱩ, ᱟᱹᱛᱩ ᱫᱚ ᱱᱟᱜ ᱴᱟᱴᱟᱠᱚᱨᱚᱱᱰᱤ᱾ ᱟᱫᱚ ᱱᱚᱣᱟ ᱢᱩᱰᱟᱹᱠᱟᱹᱴᱷᱤ ᱱᱟᱜ ᱦᱮᱡ ᱞᱮᱱᱟ ᱥᱟᱠᱟᱢ ᱵᱟᱹᱦᱩ ᱡᱟᱶᱟᱭ ᱵᱟᱯᱞᱟ ᱧᱮᱞ, ᱵᱷᱚᱸᱡᱽ ᱫᱤᱥᱚᱢ ᱵᱤᱡᱮᱛᱟᱲᱟ ᱵᱞᱚᱠ ᱱᱟᱜ᱾ ᱟᱫᱚ ᱱᱚᱰᱮ ᱠᱷᱚᱱ ᱜᱮ ᱟᱫ ᱮᱱᱟᱭ ᱟᱨ ᱧᱟᱢ ᱜᱮ ᱵᱟᱞᱮ ᱧᱟᱢ ᱫᱟᱲᱮ ᱟᱠᱟᱫᱮᱭᱟ᱾ ᱜᱚᱴᱟ ᱞᱮ ᱠᱷᱚᱡᱽ ᱛᱚᱞᱟᱥ ᱟᱠᱟᱱ ᱨᱮᱦᱚᱸ ᱵᱟᱞᱮ ᱧᱟᱢ ᱫᱟᱲᱮᱭᱟᱭ ᱠᱟᱱᱟ᱾ ᱛᱚ ᱱᱚᱣᱟ ᱥᱠᱨᱤᱱ ᱨᱮ ᱡᱟᱦᱟᱱᱟᱜ ᱯᱷᱳᱴᱳ ᱯᱮ ᱧᱮᱞᱮᱜᱼᱟ ᱱᱩᱭ ᱦᱚᱲ, ᱟᱨ ᱱᱚᱣᱟ ᱢᱳᱵᱟᱭᱤᱞ ᱱᱚᱢᱵᱚᱨ ᱱᱟᱦᱟᱜ ᱛᱟᱞᱮ ᱱᱚᱜᱼᱚ ᱱᱚᱣᱟ᱾ ᱟᱨ ᱧᱮᱞᱮ ᱠᱷᱟᱱ ᱯᱮ ᱟᱯᱮ ᱥᱮᱫ ᱠᱚᱨᱮ, ᱮᱱᱠᱷᱟᱱ ᱱᱚᱣᱟ ᱱᱚᱢᱵᱚᱨ ᱛᱮᱯᱮ ᱯᱷᱳᱱᱟ ᱟᱨ ᱟᱞᱮ ᱯᱮ ᱵᱟᱰᱟᱭ ᱦᱚᱪᱚ ᱞᱮ, ᱟᱞᱮᱭᱤᱡ ᱦᱚᱲ ᱟᱞᱮ ᱞᱮ ᱧᱟᱢ ᱟᱹᱜᱩᱭᱮᱭᱟ᱾ ᱟᱨ ᱵᱟᱹᱲᱛᱤ ᱠᱟᱛᱮ ᱵᱚᱱ ᱥᱮᱭᱟᱨᱟ, ᱡᱮᱢᱚᱱ ᱱᱩᱭ ᱦᱚᱲ ᱞᱚᱜᱚᱱ ᱛᱮ ᱞᱚᱜᱚᱱᱮ ᱧᱟᱢᱚᱜ ᱢᱟ᱾ ᱢᱟ ᱛᱚᱵᱮ, ᱡᱚᱦᱟᱨ᱾